ᱯᱚᱴᱠᱟ ᱨᱤᱱᱤᱡ? ᱦᱳᱭ ᱛᱚ, ᱞᱟᱹᱴᱷᱩ᱾ ᱜᱚᱢᱠᱮ ᱡᱚᱦᱟᱨ᱾ ᱟᱨ ᱡᱚᱦᱟᱨ᱾ ᱟᱹᱞᱤᱧ ᱞᱚᱠᱠᱷᱤ ᱱᱟᱨᱟᱭᱚᱱ ᱠᱤᱥᱠᱩ, ᱫᱷᱚᱱᱤᱭᱟᱠᱟᱞᱤ ᱵᱞᱚᱠ, ᱦᱩᱜᱽᱞᱤ ᱡᱮᱞᱟ, ᱳᱭᱮᱥᱴ ᱵᱮᱝᱜᱚᱞ, ᱦᱩᱜᱽᱞᱤ ᱡᱳᱱᱟᱞ ᱦᱮᱰ᱾ ᱱᱚᱣᱟ ᱚᱠᱴᱳᱵᱚᱨ ᱨᱮᱱᱟᱜ ᱡᱟᱦᱟᱸ ᱴᱟᱨᱜᱮᱴ ᱟᱹᱵᱤᱱ ᱵᱤᱱ ᱮᱢ ᱪᱟᱞ ᱟᱠᱟᱫ ᱞᱮᱭᱟ, ᱱᱚᱣᱟ ᱠᱟᱹᱢᱤ ᱦᱚᱨᱟ ᱞᱟᱹᱜᱤᱫ ᱛᱮᱜᱮ ᱟᱹᱞᱤᱧ ᱛᱮᱦᱮᱧ ᱦᱚᱸ ᱱᱚᱣᱟ ᱡᱟᱝᱜᱤᱯᱟᱨᱟ ᱵᱞᱚᱠ ᱨᱮᱱᱟᱜ ᱮᱨᱤᱭᱟ ᱨᱮ ᱥᱮᱴᱮᱨ ᱞᱤᱧ ᱛᱟᱦᱮᱸ ᱠᱟᱱᱟ᱾ ᱛᱚ ᱛᱮᱦᱮᱧ ᱫᱚ ᱨᱚᱥᱯᱩᱨ ᱴᱚᱞᱟ ᱨᱮᱫᱚ ᱟᱫᱤᱛᱛᱚ ᱥᱚᱨᱮᱱ, ᱱᱩᱠᱤᱱ ᱫᱚ ᱯᱨᱟᱭᱢᱟᱨᱤ ᱥᱠᱩᱞ ᱨᱮᱱ ᱴᱤᱪᱟᱨ ᱠᱟᱱᱟ ᱠᱤᱱ᱾ ᱫᱚᱥᱟᱨ ᱫᱚ ᱦᱩᱞᱥᱤᱱᱟ ᱟᱛᱳ ᱨᱮ ᱱᱩᱭ ᱵᱟᱵᱞᱩ ᱴᱩᱰᱩ, ᱱᱩᱠᱤᱱ ᱫᱚ ᱦᱟᱭ ᱥᱠᱩᱞ ᱨᱮᱱ ᱴᱤᱪᱟᱨ ᱠᱟᱱᱟ ᱠᱤᱱ᱾ ᱚᱱᱟ ᱛᱩᱞᱩᱡ ᱛᱮ ᱡᱟᱝᱜᱤᱯᱟᱨᱟ ᱵᱞᱚᱠ ᱥᱟᱱᱛᱟᱞ ᱮᱥᱳᱥᱤᱭᱮᱥᱚᱱ ᱧᱩᱛᱩᱢ ᱛᱮ ᱢᱤᱫᱴᱟᱝ ᱦᱩᱰᱤᱧ ᱥᱚᱝᱜᱚᱴᱷᱚᱱ ᱦᱚᱸ ᱱᱩᱠᱩ ᱱᱚᱣᱟ ᱵᱞᱚᱠ ᱮᱨᱤᱭᱟ ᱨᱮ ᱛᱟᱦᱮᱸ ᱟᱠᱟ ᱪᱟᱹᱠᱨᱤ ᱡᱤᱵᱤ ᱠᱚ ᱦᱚᱛᱮ ᱛᱮᱠᱚ ᱵᱮᱱᱟᱣ ᱨᱟᱠᱟᱵ ᱟᱠᱟᱫᱟ᱾ ᱟᱫᱚ ᱩᱱᱠᱩᱣᱟᱜ ᱱᱚᱣᱟ ᱥᱚᱝᱜᱚᱴᱷᱚᱱ ᱨᱮᱫᱚ ᱟᱹᱰᱤ ᱞᱟᱹᱴᱷᱩ ᱮᱡᱮᱱᱰᱟ, ᱡᱮᱭᱥᱮ ᱟᱵᱚ ᱱᱚᱣᱟ ᱦᱟᱥᱟ, ᱵᱷᱟᱥᱟ, ᱡᱟᱹᱛᱤ, ᱫᱷᱚᱨᱚᱢ, ᱪᱟᱹᱠᱨᱤ ᱱᱚᱠᱨᱤ, ᱤᱡᱽᱡᱚᱛ ᱟᱵᱟᱫᱤ, ᱨᱳᱡᱽᱜᱟᱨ ᱵᱟᱧᱪᱟᱣ ᱨᱮᱭᱟᱜ ᱡᱟᱦᱟᱸ ᱮᱡᱮᱱᱰᱟ ᱵᱚ ᱥᱟᱢᱟᱝ ᱠᱟᱜᱼᱟ, ᱵᱟᱝᱠᱷᱟᱱ ᱡᱷᱟᱲᱠᱷᱚᱸᱰ ᱫᱤᱥᱚᱢ ᱟᱵᱚ ᱜᱟᱨ ᱠᱟᱱᱟ ᱟᱹᱫᱤᱵᱟᱹᱥᱤ ᱠᱚᱣᱟᱜ, ᱱᱚᱣᱟ ᱪᱮᱫ ᱞᱮᱠᱟ ᱨᱮᱵᱚ ᱨᱚᱠᱷᱟᱭᱟ᱾ ᱚᱱᱠᱟᱜᱮ ᱵᱤᱪᱟᱹᱨ ᱞᱮᱠᱟᱛᱮ ᱟᱵᱚ ᱫᱚ ᱢᱟᱨᱮ ᱵᱤᱪᱟᱹᱨ, ᱨᱩᱢᱩᱜ, ᱰᱟᱰᱚᱢ, ᱵᱩᱞᱚᱜ, ᱵᱷᱳᱴ ᱠᱤᱨᱤᱧ ᱟᱹᱠᱷᱨᱤᱧ, ᱢᱚᱦᱤᱞᱟ ᱵᱤᱨᱳᱫᱷᱤ ᱢᱟᱱᱚᱥᱤᱠᱚᱛᱟ, ᱱᱚᱣᱟ ᱠᱚ ᱵᱚ ᱪᱟᱵᱟᱭᱟ᱾ ᱟᱵᱚ ᱫᱚ ᱥᱮᱫᱟᱭ ᱞᱮᱠᱟᱜᱮ ᱥᱮ ᱱᱚᱱ ᱯᱚᱞᱤᱴᱤᱠᱟᱞ ᱱᱚᱣᱟ ᱨᱚᱲ ᱠᱚᱵᱚ ᱵᱚᱫᱚᱞ ᱛᱮ ᱱᱚᱜᱼᱚᱭ ᱡᱮ ᱱᱟᱣᱟ ᱰᱟᱦᱟᱨ, ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ ᱟᱵᱟᱫᱤ, ᱱᱚᱣᱟ ᱠᱚ ᱵᱟᱧᱪᱟᱣ ᱟᱨ ᱱᱟᱣᱟ ᱵᱤᱪᱟᱹᱨ, ᱡᱟᱦᱟᱸ ᱫᱚ ᱦᱚᱲ ᱡᱩᱢᱤᱫ ᱟᱨ ᱵᱷᱳᱴ ᱡᱩᱢᱤᱫ ᱨᱮᱭᱟᱜ ᱠᱟᱛᱷᱟ ᱵᱚ ᱨᱚᱲ ᱨᱟᱠᱟᱵ ᱠᱟᱜᱼᱟ, ᱚᱱᱠᱟᱱ ᱴᱷᱳᱥ ᱡᱟᱦᱟᱱᱟᱜ ᱟᱭᱰᱤᱭᱳᱞᱚᱡᱤ ᱩᱱᱠᱩᱣᱟᱜ ᱥᱚᱝᱜᱚᱴᱷᱚᱱ ᱨᱮᱫᱚ ᱵᱟᱹᱱᱩᱜᱼᱟ᱾ ᱩᱱᱠᱩ ᱫᱚ ᱟᱠᱚᱣᱟᱜ ᱥᱚᱝᱜᱚᱴᱷᱚᱱ ᱛᱟᱞᱟᱛᱮ ᱱᱚᱣᱟ ᱮᱨᱤᱭᱟ ᱨᱮ ᱪᱮᱫ ᱞᱮᱠᱟᱨᱮ ᱥᱤᱫᱩ ᱢᱩᱨᱢᱩ, ᱠᱟᱹᱱᱩ ᱢᱩᱨᱢᱩ ᱛᱟᱠᱚᱣᱟᱜ ᱵᱟᱝᱠᱷᱟᱱ ᱵᱤᱨᱥᱟ ᱢᱩᱱᱰᱟᱣᱟᱜ ᱢᱩᱨᱛᱤ ᱵᱚ ᱥᱛᱷᱟᱯᱚᱱ ᱦᱚᱪᱚ ᱠᱚᱣᱟ ᱱᱩᱠᱩ ᱮᱢᱮᱞᱮ ᱠᱚ ᱦᱚᱛᱮᱛᱮ, ᱵᱟᱝᱠᱷᱟᱱ ᱡᱟᱦᱟᱸᱭ ᱠᱚ ᱯᱟᱲᱦᱟᱣ ᱵᱟᱠᱚ ᱫᱟᱲᱮᱭᱟᱜ ᱠᱟᱱᱟ, ᱩᱱᱠᱩ ᱪᱮᱫ ᱞᱮᱠᱟᱨᱮ ᱟᱨᱛᱷᱤᱠ ᱜᱚᱲᱚ ᱵᱚ ᱮᱢᱟ ᱠᱚᱣᱟ? ᱵᱟᱝᱠᱷᱟᱱ ᱡᱟᱦᱟᱸᱭ ᱠᱚ ᱚᱥᱩᱥᱛᱷᱚ ᱠᱟᱱ ᱠᱷᱟᱱ ᱩᱱᱠᱩ ᱛᱷᱚᱲᱟ ᱟᱨᱛᱷᱤᱠ ᱜᱚᱲᱚ ᱮᱢ, ᱱᱚᱜᱼᱚ ᱱᱚᱝᱠᱟᱱᱟᱜ ᱠᱟᱹᱢᱤ ᱦᱚᱨᱟ ᱨᱮᱜᱮ ᱩᱱᱠᱩ ᱫᱚ ᱱᱤᱛ ᱦᱟᱹᱵᱤᱡ ᱡᱚᱲᱟᱣ ᱢᱮᱱᱟᱜ ᱠᱚᱣᱟ᱾ ᱛᱮᱦᱮᱧ ᱟᱵᱚᱣᱟᱜ ᱡᱟᱦᱟᱸ ᱞᱟᱹᱴᱩ ᱮᱡᱮᱱᱰᱟ, ᱡᱮᱭᱥᱮ ᱱᱚᱣᱟ ᱨᱟᱡᱽᱵᱷᱟᱥᱟ ᱥᱟᱱᱛᱟᱞᱤ ᱡᱷᱟᱲᱠᱷᱚᱸᱰ ᱨᱮ ᱦᱩᱭ ᱞᱟᱹᱠᱛᱤᱭᱟ ᱥᱮ ᱵᱟᱝ, ᱚᱱᱠᱟᱜᱮ ᱟᱵᱚ ᱱᱚᱣᱟ ᱦᱚᱸ ᱜᱟᱞᱢᱟᱨᱟᱣ ᱦᱩᱭᱱᱟ ᱡᱮ ᱱᱚᱣᱟ ᱥᱚᱢᱟᱡᱽ ᱠᱷᱚᱱ ᱱᱮᱥᱟ ᱯᱟᱱ ᱵᱚ ᱪᱟᱵᱟᱭᱟ ᱥᱮ ᱵᱟᱝ, ᱰᱟᱹᱱ ᱵᱷᱩᱛ ᱯᱟᱸᱡᱟ ᱵᱟᱹᱜᱤᱭᱟᱵᱚ ᱥᱮ ᱵᱟᱝ, ᱵᱷᱳᱴ ᱠᱤᱨᱤᱧ ᱟᱹᱠᱷᱨᱤᱧ ᱠᱚᱵᱚ ᱪᱟᱵᱟᱭᱟ ᱥᱮ ᱵᱟᱝ᱾ ᱛᱚ ᱱᱚᱣᱟ ᱠᱚ ᱤᱫᱤ ᱠᱟᱛᱮ ᱟᱹᱰᱤ ᱰᱷᱮᱨ ᱜᱟᱞᱢᱟᱨᱟᱣ ᱦᱩᱭᱮᱱ ᱠᱷᱟᱱ, ᱟᱫᱚ ᱱᱩᱠᱤᱱᱟᱜ ᱢᱮᱱ ᱫᱚ ᱱᱚᱣᱟ ᱡᱟᱦᱟᱸ ᱮᱡᱮᱱᱰᱟ ᱥᱮᱸᱜᱮᱞ ᱚᱵᱷᱤᱡᱟᱱ ᱦᱚᱛᱮᱛᱮ ᱥᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱦᱚᱛᱮᱛᱮ ᱥᱟᱢᱟᱝ ᱠᱟᱱᱟ, ᱱᱚᱣᱟ ᱫᱚ ᱟᱹᱫᱤᱵᱟᱹᱥᱤ ᱵᱟᱧᱪᱟᱣ ᱨᱮᱭᱟᱜ ᱢᱤᱫᱴᱟᱝ ᱴᱷᱳᱥ ᱵᱤᱪᱟᱹᱨ ᱠᱟᱱᱟ᱾ ᱚᱱᱟᱛᱮ ᱡᱟᱦᱟᱸ ᱛᱤᱱᱟᱹᱜ ᱜᱮ ᱟᱞᱮ ᱪᱟᱹᱠᱨᱤᱡᱤᱵᱤ ᱢᱮᱱᱟᱜ ᱞᱮᱭᱟ, ᱟᱞᱮ ᱟᱨ ᱢᱤᱫᱴᱟᱝ ᱰᱮᱴ ᱜᱚᱴᱟ ᱠᱟᱛᱮ ᱱᱚᱣᱟ ᱵᱞᱚᱠ ᱮᱨᱤᱭᱟ ᱨᱮᱱ ᱱᱚᱣᱟ ᱥᱮᱸᱜᱮᱞ ᱵᱤᱪᱟᱹᱨ ᱟᱨᱦᱚᱸ ᱫᱚᱲᱦᱟ ᱛᱮ ᱥᱟᱱᱟᱢ ᱠᱚ ᱛᱟᱞᱟᱨᱮ ᱚᱱᱟ ᱵᱚ ᱵᱤᱪᱟᱹᱨ ᱧᱚᱜᱟ᱾ ᱚᱱᱟ ᱠᱮ ᱵᱟᱫ ᱜᱮ ᱱᱟᱜ ᱠᱷᱟᱱ ᱱᱚᱣᱟ ᱡᱟᱦᱟᱸᱭ ᱠᱚ ᱱᱚᱣᱟ ᱠᱚ ᱠᱩᱥᱤᱭᱟᱜᱼᱟ, ᱡᱟᱦᱟᱸᱭ ᱠᱚ ᱟᱯᱱᱟᱨ ᱞᱟᱹᱜᱤᱫᱚᱜᱼᱟ, ᱩᱱᱠᱩ ᱠᱚ ᱦᱚᱛᱮ ᱛᱮᱜᱮ ᱡᱟᱸᱜᱤᱯᱟᱲᱟ ᱵᱞᱚᱠ ᱨᱮᱦᱚᱸ ᱱᱚᱣᱟ ᱥᱮᱸᱜᱮᱞᱟᱜ ᱡᱟᱦᱟᱸ ᱥᱟᱠᱷᱟ ᱢᱮᱱᱟᱜᱼᱟ, ᱴᱨᱟᱭᱵᱮᱞ ᱮᱢᱯᱞᱚᱭᱤ ᱮᱥᱳᱥᱤᱭᱮᱥᱚᱱ, ᱱᱚᱣᱟ ᱥᱟᱶᱞᱮ ᱡᱚᱲᱟᱜᱼᱟ᱾ ᱚᱱᱟ ᱠᱮ ᱵᱟᱫ ᱫᱤᱱᱚᱱᱟᱛᱷ ᱵᱟᱥᱠᱮ, ᱱᱩᱠᱤᱱ ᱦᱚᱸ ᱦᱟᱭ ᱥᱠᱩᱞ ᱨᱮᱱ ᱴᱤᱪᱟᱨ ᱠᱟᱱᱟ ᱠᱤᱱ᱾ ᱠᱨᱤᱥᱱᱚᱱᱚᱜᱚᱨ ᱡᱟᱸᱜᱤᱯᱟᱲᱟ, ᱚᱸᱰᱮ ᱠᱤᱱ ᱛᱟᱦᱮᱱᱟ᱾ ᱛᱚ ᱱᱩᱠᱤᱱ ᱛᱩᱞᱩᱡ ᱦᱚᱸ ᱟᱵᱚᱣᱟᱜ ᱱᱚᱣᱟ ᱥᱮᱸᱜᱮᱞ ᱵᱤᱪᱟᱹᱨ ᱵᱤᱥᱚᱭ ᱨᱮ ᱯᱨᱟᱭ 1.5 ᱜᱷᱚᱱᱴᱟ ᱜᱟᱱ ᱜᱟᱞᱢᱟᱨᱟᱣ ᱦᱩᱭᱱᱟ᱾ ᱟᱨ ᱱᱩᱠᱤᱱ ᱦᱚᱸ ᱱᱚᱣᱟ ᱡᱟᱸᱜᱤᱯᱟᱲᱟ ᱵᱞᱚᱠ ᱥᱟᱱᱛᱟᱞ ᱮᱥᱳᱥᱤᱭᱮᱥᱚᱱ ᱨᱮᱱ ᱥᱮᱠᱨᱮᱴᱟᱨᱤ ᱞᱮᱠᱟᱛᱮ ᱢᱮᱱᱟᱜ ᱠᱤᱱᱟ᱾ ᱟᱫᱚ ᱱᱩᱠᱤᱱ ᱦᱚᱸ ᱱᱚᱣᱟ ᱠᱤᱱ ᱠᱩᱥᱤᱭᱟᱫᱟ ᱟᱨ ᱠᱤᱱ ᱢᱮᱱ ᱠᱮᱜᱼᱟ, ᱟᱞᱮᱭᱟᱜ ᱱᱚᱣᱟ ᱮᱥᱳᱥᱤᱭᱮᱥᱚᱱ ᱨᱮ ᱛᱟᱦᱮᱸ ᱟᱠᱟᱱ ᱪᱟᱹᱠᱨᱤᱡᱤᱵᱤ ᱪᱷᱟᱰᱟ ᱠᱟᱛᱮ ᱦᱚᱸ ᱟᱨ ᱡᱟᱦᱟᱸ ᱛᱤᱱᱟᱹᱜ ᱮᱴᱟᱜ ᱠᱚ ᱢᱮᱱᱟᱜ ᱠᱚᱣᱟ, ᱱᱩᱠᱩ ᱠᱚ ᱟᱛᱮ ᱱᱚᱣᱟ ᱯᱩᱡᱟᱹ ᱠᱮ ᱵᱟᱫ ᱢᱤᱫᱴᱟᱝ ᱰᱮᱴ ᱵᱚ ᱜᱚᱴᱟᱭᱟ᱾ ᱟᱨ ᱟᱹᱵᱤᱱ ᱵᱤᱱ ᱦᱤᱡᱩᱜᱼᱟ ᱟᱨ ᱥᱮᱸᱜᱮᱞ ᱵᱤᱪᱟᱹᱨ ᱩᱱᱠᱩ ᱛᱟᱞᱟ ᱨᱮᱦᱚᱸ ᱵᱤᱱ ᱦᱟᱹᱴᱤᱧᱟ᱾ ᱟᱨ ᱟᱵᱚ ᱵᱚ ᱠᱳᱥᱤᱥᱟ ᱱᱚᱣᱟ ᱵᱞᱚᱠ ᱮᱞᱟᱠᱟ ᱥᱮ ᱦᱩᱜᱽᱞᱤ ᱡᱮᱞᱟ ᱨᱮᱦᱚᱸ ᱪᱟᱹᱠᱨᱤ ᱡᱤᱵᱤ ᱠᱚᱣᱟᱜ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱨᱮ ᱜᱚᱲᱚ ᱵᱮᱱᱟᱣ ᱨᱟᱠᱟᱵ ᱞᱟᱹᱜᱤᱫ ᱛᱮ᱾ ᱟᱨ ᱛᱮᱦᱮᱧ ᱟᱯᱮ ᱯᱮ ᱦᱮᱡᱼᱟ, ᱱᱚᱣᱟ ᱵᱤᱪᱟᱹᱨ ᱯᱮ ᱦᱟᱹᱴᱤᱧ ᱠᱮᱜᱼᱟ, ᱟᱹᱰᱤ ᱨᱟᱹᱥᱠᱟᱹᱧ ᱟᱹᱭᱠᱟᱹᱣ ᱠᱮᱜᱼᱟ᱾ ᱪᱮᱫᱟᱜ ᱥᱮ ᱱᱩᱱᱟᱹᱜ ᱵᱮᱥ ᱮᱡᱮᱱᱰᱟ ᱱᱚᱣᱟ ᱢᱟᱨᱟᱝ ᱨᱮᱫᱚ ᱱᱚᱣᱟ ᱟᱞᱮᱭᱟᱜ ᱵᱞᱚᱠ ᱮᱨᱤᱭᱟ ᱨᱮ ᱡᱟᱦᱟᱸ ᱛᱤᱱᱟᱹᱜ ᱮᱴᱟᱜ ᱥᱚᱝᱜᱚᱴᱷᱚᱱ ᱠᱚᱠᱚ ᱦᱮᱡ ᱠᱟᱱ ᱨᱮᱦᱚᱸ, ᱱᱩᱠᱩ ᱦᱚᱛᱮ ᱛᱮᱫᱚ ᱱᱚᱝᱠᱟ ᱡᱟᱦᱟᱱᱟᱜ ᱵᱟᱝ ᱜᱟᱞᱢᱟᱨᱟᱣ ᱥᱚᱫᱚᱨ ᱠᱟᱱᱟ᱾ ᱛᱚ, ᱛᱮᱦᱮᱧ ᱫᱚ ᱱᱩᱠᱩ ᱯᱮ ᱦᱚᱲ ᱪᱟᱹᱠᱨᱤ ᱡᱤᱵᱤ ᱠᱚ ᱥᱟᱶ ᱛᱮᱜᱮ ᱫᱩᱲᱩᱵ ᱧᱟᱯᱟᱢ ᱦᱩᱭ ᱥᱚᱢᱵᱷᱚᱵ ᱠᱟᱱᱟ᱾ ᱚᱱᱟ ᱠᱮ ᱵᱟᱫ ᱟᱵᱚᱨᱮᱱ ᱱᱚᱣᱟ ᱡᱟᱝᱜᱤᱯᱟᱨᱟ ᱵᱞᱚᱠ ᱥᱮᱸᱜᱮᱞ ᱢᱚᱦᱤᱞᱟ ᱱᱮᱛᱨᱤ ᱢᱚᱱᱤᱢᱟᱞᱟ ᱢᱟᱱᱰᱤ ᱟᱨ ᱯᱷᱩᱨᱯᱷᱩᱨᱟ ᱚᱧᱪᱚᱞ ᱥᱮᱸᱜᱮᱞ ᱢᱚᱦᱤᱞᱟ ᱱᱮᱛᱨᱤ ᱨᱤᱱᱟ ᱢᱩᱨᱢᱩ ᱛᱤᱠᱤᱱᱟᱜ ᱟᱹᱭᱩᱨ ᱛᱮ ᱛᱟᱞᱟᱨᱯᱟᱲ ᱟᱛᱳ ᱨᱮ ᱥᱮᱸᱜᱮᱞ ᱥᱚᱢᱟᱡᱽ ᱵᱟᱠᱷᱨᱟ ᱛᱮ ᱢᱤᱫᱴᱟᱝ ᱢᱤᱴᱤᱝ ᱦᱩᱭᱱᱟ᱾ ᱚᱱᱟ ᱫᱚ ᱟᱛᱳ ᱦᱚᱲ ᱠᱚ ᱥᱮᱴᱮᱨ ᱠᱚ ᱛᱟᱦᱮᱸᱜᱼᱟ᱾ ᱩᱱᱠᱩ ᱛᱟᱞᱟ ᱨᱮᱦᱚᱸ ᱟᱵᱚᱣᱟᱜ ᱥᱮᱸᱜᱮᱞ ᱵᱤᱪᱟᱹᱨ ᱟᱨ ᱱᱚᱣᱟ ᱠᱚ ᱵᱤᱥᱛᱟᱨᱤᱛᱚ ᱟᱞᱳᱪᱤᱛᱚ ᱦᱩᱭᱮᱱ ᱠᱷᱟᱱ, ᱱᱩᱠᱩ ᱠᱚᱦᱚᱸ ᱱᱚᱣᱟ ᱠᱚ ᱠᱩᱥᱤᱭᱟᱫᱟ ᱟᱨ ᱠᱚ ᱢᱮᱱ ᱠᱮᱜᱼᱟ, ᱫᱟᱨᱟᱭ ᱠᱟᱱ ᱫᱤᱱ ᱨᱮᱜᱮ ᱢᱤᱫᱴᱟᱝ ᱵᱷᱟᱸᱰᱟᱱ ᱠᱟᱹᱢᱤ ᱦᱚᱨᱟ ᱢᱮᱱᱟᱜᱼᱟ, ᱛᱚ ᱚᱱᱟ ᱵᱷᱟᱸᱰᱟᱱ ᱠᱟᱹᱢᱤ ᱦᱚᱨᱟ ᱠᱷᱚᱱ ᱜᱮ ᱟᱞᱮ ᱱᱚᱣᱟ ᱵᱮᱨᱮᱞ ᱫᱟᱜ ᱛᱮ ᱠᱟᱹᱢᱤ ᱦᱚᱨᱟ ᱱᱚᱣᱟ ᱴᱚᱞᱟ ᱨᱮᱞᱮ ᱮᱛᱚᱦᱚᱵᱟ᱾ ᱟᱫᱚ ᱱᱚᱜᱼᱚᱭ ᱡᱮ ᱥᱮᱸᱜᱮᱞᱟᱜ ᱵᱤᱪᱟᱹᱨ ᱱᱚᱣᱟ ᱮᱞᱟᱠᱟ ᱠᱚᱨᱮ ᱪᱟᱹᱠᱨᱤ ᱡᱤᱵᱤ ᱵᱟᱝᱠᱷᱟᱱ ᱥᱟᱫᱷᱟᱨᱚᱱ ᱦᱚᱲ ᱠᱚ ᱛᱟᱞᱟ ᱨᱮᱦᱚᱸ ᱟᱵᱚ ᱦᱚᱛᱮᱛᱮ ᱯᱟᱥᱱᱟᱜ ᱠᱟᱱ ᱠᱷᱟᱱ, ᱩᱱᱠᱩ ᱚᱱᱟ ᱠᱚ ᱠᱩᱥᱤᱜ ᱠᱟᱱᱟ ᱮᱵᱚᱝ ᱥᱮᱸᱜᱮᱞᱟᱜ ᱱᱚᱣᱟ ᱡᱟᱦᱟᱸ ᱥᱮᱸᱜᱮᱞ ᱥᱚᱢᱟᱡᱽ ᱥᱮ ᱥᱮᱸᱜᱮᱞᱟᱜ ᱡᱟᱦᱟᱸ ᱵᱤᱪᱟᱹᱨ, ᱱᱚᱣᱟ ᱟᱯᱱᱟᱨ ᱠᱟᱛᱮ ᱱᱚᱣᱟ ᱥᱟᱶ ᱡᱚᱲᱟᱣ ᱨᱮᱱᱟᱜ ᱤᱪᱪᱷᱟ ᱠᱚ ᱯᱨᱚᱠᱟᱥᱮᱫ ᱠᱟᱱᱟ᱾ ᱚᱱᱟᱛᱮ ᱚᱱᱟ ᱢᱤᱴᱤᱝ ᱢᱩᱪᱟᱹᱫ ᱱᱚᱣᱟ ᱵᱞᱚᱠ ᱨᱮᱱ ᱡᱟᱦᱟᱸᱭ ᱠᱟᱨᱡᱚᱠᱚᱨᱛᱟ ᱢᱮᱱᱟᱜ ᱠᱚᱣᱟ, ᱱᱩᱠᱩ ᱠᱚ ᱛᱩᱞᱩᱡ ᱦᱚᱸ ᱟᱹᱞᱤᱧ ᱞᱤᱧ ᱜᱟᱞᱢᱟᱨᱟᱣ ᱠᱮᱜᱼᱟ, ᱛᱟᱠᱤ ᱱᱩᱠᱩ ᱱᱚᱣᱟ ᱵᱞᱚᱠ ᱨᱮ ᱟᱵᱚᱣᱟᱜ ᱥᱮᱸᱜᱮᱞ ᱠᱟᱹᱢᱤ ᱦᱚᱨᱟ ᱡᱟᱹᱨᱤ ᱤᱫᱤ ᱢᱟᱠᱚ, ᱟᱞᱚ ᱠᱚ ᱞᱟᱸᱜᱟᱜ ᱢᱟ, ᱛᱟᱠᱤ ᱡᱷᱚᱛᱚ ᱴᱚᱞᱟ ᱨᱮ ᱱᱚᱣᱟ ᱥᱮᱸᱜᱮᱞ ᱨᱮᱱᱟᱜ ᱵᱤᱪᱟᱹᱨ ᱥᱮᱴᱮᱨᱚᱜ ᱢᱟ᱾ ᱟᱨ ᱜᱟᱯᱟ ᱠᱷᱚᱱ ᱫᱚ ᱟᱹᱞᱤᱧ ᱱᱟᱜ ᱠᱷᱟᱱ ᱱᱚᱣᱟ ᱦᱚᱨᱤᱯᱟᱞ ᱵᱞᱚᱠ ᱮᱨᱤᱭᱟ ᱨᱮ ᱱᱩᱠᱩ ᱪᱟᱹᱠᱨᱤ ᱡᱤᱵᱤ ᱠᱚ ᱛᱩᱞᱩᱡ, ᱵᱟᱝᱠᱷᱟᱱ ᱵᱩᱫᱽᱫᱷᱤᱡᱤᱵᱤ ᱠᱚ ᱛᱩᱞᱩᱡ, ᱟᱨ ᱚᱱᱠᱟ ᱫᱚ ᱠᱤᱪᱷᱩ ᱜᱟᱱ ᱴᱚᱞᱟ ᱮᱨᱤᱭᱟ ᱠᱚᱨᱮ ᱦᱚᱸ ᱱᱚᱣᱟ ᱥᱮᱸᱜᱮᱞ ᱵᱤᱪᱟᱹᱨ ᱦᱟᱹᱴᱤᱧ ᱨᱮᱱᱟᱜ ᱠᱚᱨᱢᱚᱥᱩᱪᱤ ᱫᱚᱦᱚ ᱟᱠᱟᱱᱟ᱾ ᱟᱥᱚᱜ ᱟᱹᱞᱤᱧ ᱥᱚᱢᱵᱷᱚᱵᱚᱛᱚ ᱱᱚᱣᱟ ᱮᱨᱤᱭᱟ ᱨᱮᱦᱚᱸ ᱟᱵᱚᱣᱟᱜ ᱱᱚᱣᱟ ᱵᱤᱪᱟᱹᱨ ᱟᱯᱱᱟᱨ ᱠᱟᱛᱮ ᱟᱵᱚ ᱥᱟᱶ ᱜᱚᱲᱚ ᱞᱮᱠᱟᱱ ᱪᱟᱹᱠᱨᱤ ᱡᱤᱵᱤ ᱵᱟᱝᱠᱷᱟᱱ ᱵᱩᱫᱽᱫᱷᱤᱡᱤᱵᱤ ᱵᱟᱝᱠᱷᱟᱱ ᱱᱩᱠᱩ ᱪᱷᱟᱛᱨᱚ ᱠᱚ ᱵᱟᱝᱠᱷᱟᱱ ᱥᱟᱫᱷᱟᱨᱚᱱ ᱦᱚᱲ ᱠᱚᱦᱚᱸ ᱚᱱᱠᱟ ᱠᱚ ᱧᱟᱢ ᱵᱟᱹᱲᱛᱤᱜᱼᱟ, ᱡᱟᱦᱟᱸᱭ ᱠᱚᱫᱚ ᱫᱟᱨᱟᱭ ᱠᱟᱱ ᱫᱤᱱ ᱨᱮ ᱟᱵᱚ ᱥᱟᱶ ᱡᱚᱲᱟᱣ ᱠᱟᱛᱮ ᱫᱷᱟᱹᱨᱛᱤ ᱡᱟᱠᱟᱛ ᱟᱹᱫᱤᱵᱟᱹᱥᱤ ᱠᱚ ᱡᱩᱢᱤᱫᱟᱨ ᱡᱤᱛᱠᱟᱹᱨ ᱠᱟᱹᱢᱤ ᱦᱚᱨᱟ ᱨᱮᱠᱚ ᱜᱚᱲᱚᱜᱼᱟ᱾ ᱛᱚ ᱱᱚᱣᱟ ᱠᱚ ᱢᱮᱱ ᱵᱟᱲᱟ ᱠᱟᱛᱮ ᱥᱟᱱᱟᱢ ᱠᱚ ᱫᱚᱲᱦᱟ ᱛᱮ ᱡᱚᱦᱟᱨ᱾ ᱱᱚᱣᱟ ᱜᱮᱞᱤᱧ ᱨᱚᱲ ᱠᱮᱫᱟ᱾ ᱦᱮᱸ, ᱡᱚᱦᱟᱨ᱾